ᱦᱟᱭ ᱫᱳᱥᱛᱳ, ᱜᱩᱰ ᱢᱚᱨᱱᱤᱝ᱾ ᱪᱮᱫ ᱞᱮᱠᱟ ᱢᱮᱱᱟᱜ ᱯᱮᱭᱟ ᱡᱚᱛᱚ ᱦᱚᱲ? ᱟᱥᱟ ᱠᱚᱨᱤ ᱢᱚᱡᱽ ᱜᱮ ᱢᱮᱱᱟᱜ ᱯᱮᱭᱟ᱾ ᱤᱧ ᱦᱚᱸ ᱟᱹᱰᱤ ᱢᱚᱡᱽ ᱜᱮ ᱢᱤᱱᱟᱹᱧᱟ᱾ ᱡᱚᱛᱚ ᱦᱚᱲ ᱜᱮ ᱢᱚᱡᱽ ᱜᱮ ᱢᱮᱱᱟᱜ ᱞᱮᱭᱟ᱾ ᱵᱟᱹᱵᱩ ᱱᱩᱭ, ᱦᱟᱭ ᱢᱮ, ᱦᱟᱭ ᱢᱮ, ᱦᱤᱡᱩᱜ ᱢᱮ᱾ ᱦᱟᱭ ᱨᱚᱲ ᱢᱮ᱾ ᱢᱟ ᱛᱤᱸᱜᱩ ᱢᱮ, ᱛᱤᱸᱜᱩ ᱢᱮ, ᱛᱤᱸᱜᱩ ᱢᱮ᱾ ᱦᱟᱭ ᱨᱚᱲ ᱢᱮ᱾ ᱦᱟᱭ᱾ ᱦᱮᱸ, ᱦᱟᱭ ᱵᱟᱲᱟᱭ ᱠᱟᱱᱟ᱾ ᱤᱱᱟᱹ, ᱤᱱᱟᱹ ᱜᱮ, ᱚᱪᱚᱜᱟᱢ, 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 ᱚᱪᱚᱜᱟᱢ᱾ ᱟᱫᱚ ᱛᱮᱦᱮᱧ ᱫᱚ ᱠᱟᱱᱟ ᱟᱴᱷᱣᱟᱨ, ᱟᱨ ᱱᱚᱜᱼᱚᱭ ᱵᱟᱹᱵᱩ ᱫᱚᱧ ᱥᱟᱯᱲᱟᱣ ᱠᱮᱫᱮᱭᱟ ᱚᱨᱫᱷᱮᱠ, ᱟᱨ ᱞᱟᱛᱟᱨ ᱥᱮᱫ ᱫᱚ ᱵᱟᱭ ᱦᱚᱨᱚᱜ ᱠᱟᱜᱼᱟ ᱪᱮᱫ ᱦᱚᱸ᱾ ᱦᱟᱜᱤᱥ ᱮ ᱦᱚᱨᱚᱜ ᱠᱟᱜᱼᱟ᱾ ᱟᱨ ᱤᱧ ᱫᱚ ᱵᱟᱹᱧ ᱥᱟᱯᱲᱟᱣ ᱠᱟᱱᱟ, ᱛᱮᱦᱮᱧ ᱫᱚ ᱟᱴᱷᱣᱟᱨ ᱠᱟᱱᱟ, ᱢᱟᱱᱮ, ᱚᱨᱮᱧᱟ᱾ ᱟᱫᱚ ᱚᱱᱟ 25 ᱱᱚᱵᱷᱮᱢᱵᱚᱨ ᱫᱚ ᱦᱩᱭ ᱞᱮᱱᱟ, ᱢᱤᱫ ᱥᱚᱸᱜᱮ ᱦᱩᱭ ᱞᱮᱱᱟ ᱞᱚᱵᱟᱱ, ᱯᱮᱭᱟ ᱢᱤᱥᱚᱱ ᱨᱮᱱᱟᱜ, ᱢᱟᱱᱮ ᱠᱷᱚᱲᱤᱵᱟᱲᱤ, ᱠᱚᱞᱚᱱᱤ ᱟᱨ ᱦᱩᱛᱲᱟ᱾ ᱟᱨ ᱛᱮᱦᱮᱧ ᱫᱚ ᱠᱷᱟᱹᱞᱤ ᱠᱷᱚᱲᱤᱵᱟᱲᱤ ᱢᱚᱛᱚ ᱦᱩᱭᱩᱜᱼᱟ, ᱟᱞᱮ ᱯᱟᱹᱨᱤᱥ ᱨᱮ ᱦᱩᱭᱩᱜᱼᱟ᱾ ᱟᱫᱚ ᱤᱥᱟᱱ ᱟᱡ ᱵᱟᱵᱟ, ᱢᱟᱱᱮ ᱵᱟᱵᱟᱭ ᱫᱚᱭ ᱪᱟᱞᱟᱣ ᱠᱟᱱᱟ, ᱜᱤᱨᱡᱟᱹ ᱚᱲᱟᱜ ᱮ ᱪᱟᱞᱟᱣ ᱠᱟᱱᱟ, ᱢᱟᱱᱮ ᱚᱸᱰᱮ ᱛᱮᱦᱮᱧ ᱠᱚ ᱫᱟᱠᱟᱭᱟ, ᱫᱟᱠᱟ ᱫᱚ ᱪᱮᱫ ᱯᱟᱭᱮᱥ ᱠᱚ ᱡᱚᱢ, ᱯᱷᱟᱫᱟᱨ ᱮ ᱡᱚᱢ ᱦᱚᱪᱚ ᱞᱮᱭᱟ ᱱᱚᱜᱼᱚᱭ ᱯᱚᱨᱚᱵᱽ ᱠᱟᱨᱚᱱ ᱛᱮ᱾ ᱟᱫᱚ ᱚᱱᱟ ᱠᱟᱨᱚᱱ ᱛᱮ ᱟᱫᱚᱧ ᱴᱷᱤᱠ ᱜᱮᱭᱟ, ᱰᱨᱮᱥ ᱞᱮᱱ ᱜᱮ᱾ ᱢᱟᱱᱮ ᱵᱟᱹᱵᱩᱭ ᱟᱹᱲᱤᱥ ᱪᱟᱵᱟᱭᱮᱱᱟ, ᱩᱱᱤ ᱫᱚ ᱟᱹᱲᱤᱥᱚᱜ ᱠᱟᱱᱟ ᱩᱱᱤ᱾ ᱵᱟᱹᱵᱩ, ᱚᱠᱟ, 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 ᱚᱠᱟ? ᱦᱮᱸ, ᱩᱱᱤ ᱯᱟᱜᱽᱞᱟ᱾ ᱴᱷᱤᱠ ᱜᱮᱭᱟ, ᱰᱨᱮᱥ ᱞᱮᱱ ᱜᱮ᱾ ᱟᱨ ᱚᱸᱰᱮ ᱥᱟᱹᱲᱤᱧ ᱩᱰᱩᱠ ᱠᱟᱱᱟᱧ ᱵᱟᱸᱫᱮᱭᱟ, ᱛᱟᱨᱯᱚᱨ ᱱᱟᱜ ᱧᱮᱞ ᱪᱮᱫ ᱯᱮ᱾ ᱥᱟᱯᱲᱟᱣ ᱥᱟᱹᱛ ᱮᱱᱟᱹᱧ, ᱚᱱᱠᱟᱧ ᱥᱟᱯᱲᱟᱣ ᱮᱱᱟ, ᱮᱢᱱᱤ ᱥᱤᱢᱯᱮᱞ ᱜᱮ᱾ ᱟᱨ ᱱᱤᱛᱚᱜ ᱫᱟᱠᱟᱧ ᱡᱚᱢᱫᱟ, ᱫᱟᱠᱟᱧ ᱡᱚᱢᱟ, ᱛᱟᱨᱯᱚᱨᱮᱧ ᱪᱟᱞᱟᱜᱼᱟ ᱜᱤᱨᱡᱟᱹ᱾ ᱵᱟᱹᱵᱩ ᱛᱟᱹᱠᱤᱱ ᱫᱚᱠᱤᱱ ᱪᱟᱞᱟᱣ ᱮᱱᱟ, ᱦᱚᱯᱚᱱ ᱜᱚᱜᱚ ᱫᱚ ᱱᱚᱜᱼᱚᱭ ᱫᱟᱠᱟᱧ ᱡᱚᱢᱫᱟ᱾ ᱦᱟᱹᱠᱩ ᱩᱛᱩ ᱟᱨ ᱠᱚᱵᱤ, ᱢᱩᱞᱟᱹ ᱟᱨ ᱟᱹᱞᱩ ᱡᱷᱳᱞ᱾ ᱛᱮᱦᱮᱧ ᱥᱚᱠᱟᱞ ᱨᱮ ᱫᱟᱠᱟ ᱦᱩᱭᱱᱟ, ᱫᱮᱨᱤᱜᱼᱟ ᱜᱤᱨᱡᱟᱹ, ᱚᱱᱟ ᱠᱟᱨᱚᱱ ᱛᱮ ᱡᱚᱢ ᱠᱟᱜ ᱞᱮᱜᱤᱧ᱾ ᱦᱟᱱᱮ ᱵᱮᱱᱟᱣ ᱦᱚᱲ ᱠᱚᱭᱮᱠ ᱢᱮ ᱱᱚᱛᱮ᱾ ᱯᱟᱭᱮᱥ ᱮ ᱜᱷᱟᱱᱴᱟᱭᱮᱫᱟ, ᱚᱱᱮ ᱦᱟᱱᱮ ᱦᱟᱸᱰᱮ ᱢᱮᱱᱟᱜᱼᱟ᱾ ᱦᱟᱱᱮ ᱯᱟᱭᱮᱥ ᱠᱚ ᱮᱢᱚᱜ ᱠᱟᱱᱟ, ᱯᱟᱭᱮᱥ ᱦᱟᱹᱴᱤᱧ ᱦᱩᱭᱩᱜ ᱠᱟᱱᱟ ᱱᱚᱸᱰᱮ ᱫᱚ᱾ ᱩᱱᱠᱩ ᱠᱚ ᱞᱟᱭᱤᱱ ᱵᱟᱲᱟᱣ ᱠᱟᱱᱟ, ᱚᱱᱮ ᱠᱚ ᱮᱢᱚᱜ ᱠᱟᱱᱟ, ᱩᱱᱤ ᱯᱷᱟᱫᱟᱨ ᱮ ᱡᱚᱡᱚᱢ ᱠᱟᱱᱟ᱾ ᱚᱱᱟ ᱱᱟᱹᱢᱟᱹᱭ ᱯᱚᱨᱚᱵᱽ ᱨᱮᱱᱟᱜ ᱯᱟᱭᱮᱥ᱾ ᱟᱭᱢᱟ ᱦᱚᱲ ᱢᱮᱱᱟᱜ ᱠᱚᱣᱟ ᱦᱟᱱᱛᱮ ᱛᱟᱭᱱᱚᱢ ᱥᱮᱫ ᱨᱮ, ᱟᱫᱷᱟ ᱦᱚᱲ ᱫᱚᱠᱚ ᱟᱛᱟᱝ ᱫᱟ, ᱡᱚᱢ ᱫᱟ᱾ ᱧᱩᱛ ᱥᱤᱛᱩᱝ ᱠᱟᱱᱟ, ᱧᱩᱛ ᱜᱮ ᱧᱮᱞᱚᱜ ᱠᱟᱱᱟ, ᱦᱚᱲ ᱠᱚ ᱵᱮᱱᱟᱣ ᱮᱫᱟ ᱡᱚᱛᱚ ᱦᱚᱲ᱾ এবার বল, কেমন হয়েছে রে? ভালো। সালনি, তুইও বল, কেমন হয়েছে? ᱵᱚᱱᱩᱠᱩᱴᱤ᱾ ᱯᱟᱭᱮᱥ᱾ ᱛᱮᱦᱮᱧ ᱫᱚ ᱱᱟᱹᱢᱟᱹᱭ ᱯᱚᱨᱚᱵᱽ ᱦᱩᱭᱩᱜ ᱠᱟᱱᱟ, ᱚᱱᱟ ᱨᱮᱭᱟᱜ ᱤᱭᱟᱹ ᱯᱟᱭᱮᱥ ᱡᱚᱢ ᱦᱩᱭᱱᱟ, ᱵᱟᱝ ᱠᱚ ᱟᱛᱟᱝ ᱫᱟ᱾ ᱦᱚᱸ, ᱚᱸᱰᱮ ᱦᱟᱹᱴᱤᱧ᱾ ᱚᱲᱟᱜ ᱞᱮ ᱦᱮᱡ ᱮᱱᱟ, ᱱᱚᱜᱼᱚᱭ ᱡᱚᱢ ᱵᱟᱲᱟ ᱠᱟᱛᱮ ᱤᱧ ᱡᱚᱢ ᱠᱮᱫᱟ᱾ ᱟᱫᱚ ᱱᱚᱜᱼᱚᱭ ᱛᱷᱚᱲᱟᱧ ᱟᱹᱜᱩ ᱛᱚᱨᱟ ᱟᱠᱟᱫᱼᱟ᱾ ᱱᱚᱜᱼᱚᱭ ᱢᱟᱱᱮ ᱵᱟᱹᱵᱩ ᱮᱛᱚᱭ ᱡᱚᱢ ᱮᱫᱟ, ᱡᱚᱢ ᱜᱮ ᱵᱟᱭ ᱡᱚᱢ ᱵᱷᱟᱜᱟᱜ ᱠᱟᱱᱟ ᱵᱟᱹᱵᱩ᱾ ᱚᱱᱟ ᱠᱟᱨᱚᱱ ᱛᱮ ᱛᱷᱚᱲᱟ ᱜᱟᱱ ᱟᱹᱜᱩ ᱛᱚᱨᱟ ᱦᱩᱭ ᱠᱟᱱᱟ, ᱱᱤᱭᱟᱹ ᱫᱚ ᱚᱲᱟᱜ ᱨᱮ ᱡᱚᱢ ᱦᱩᱭᱩᱜᱼᱟ᱾ ᱟᱫᱚ ᱤᱧ ᱦᱚᱸ ᱡᱚᱢ ᱠᱟᱜ ᱞᱮ, ᱟᱫᱚ ᱤᱧ ᱦᱚᱧ ᱡᱚᱢᱟ ᱱᱟᱦᱟᱜ, ᱵᱩᱡᱷᱟᱹᱣ᱾ ᱢᱟᱱᱮ ᱠᱟᱞᱟᱨ ᱛᱷᱚᱲᱟ ᱪᱮᱧᱡᱽ ᱮᱱᱟ, ᱢᱟᱱᱮ ᱢᱮᱲᱦᱮᱫ ᱞᱩᱭᱦᱟᱹᱨ ᱠᱚ ᱵᱮᱱᱟᱣ ᱠᱟᱜᱼᱟ ᱛᱚ, ᱚᱱᱟ ᱠᱟᱨᱚᱱ ᱛᱮ ᱢᱟᱱᱮ ᱟᱭᱨᱚᱱ ᱢᱮᱲᱦᱮᱫ ᱞᱩᱭᱦᱟᱹᱨ ᱨᱮᱱᱟᱜ ᱛᱷᱚᱲᱟ ᱜᱟᱱ ᱤᱭᱟᱹᱣ ᱠᱟᱱᱟ᱾ ᱴᱷᱤᱠ ᱜᱮᱭᱟ, ᱟᱨ ᱪᱮᱫ ᱤᱧ ᱢᱮᱱᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱚᱛᱚ ᱦᱚᱲ ᱥᱟᱵᱥᱠᱨᱟᱭᱤᱵ ᱯᱮ ᱟᱨ ᱥᱮᱭᱟᱨ ᱯᱮ, ᱞᱟᱭᱤᱠ ᱯᱮ᱾ ᱴᱷᱤᱠ ᱜᱮᱭᱟ, ᱢᱟ ᱛᱟᱦᱞᱮ ᱴᱟᱴᱟ, ᱵᱟᱭ ᱵᱟᱭ᱾